ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵᱮᱜᱼᱟ ᱞᱤᱧ᱾ ᱟᱨ ᱛᱮᱦᱮᱧ ᱦᱚᱸ ᱚᱱᱠᱟ ᱠᱳᱱᱳ ᱰᱮᱞᱤ ᱵᱞᱚᱜ ᱫᱚ ᱵᱟᱝ ᱠᱟᱱᱟ᱾ ᱛᱮᱦᱮᱧ ᱫᱚ ᱱᱚᱣᱟ ᱠᱚ ᱯᱟᱨᱥᱮᱞ ᱦᱮᱡ ᱠᱟᱱᱟ, ᱧᱮᱞ ᱫᱟᱲᱮᱭᱟᱜ ᱠᱟᱱᱟ ᱯᱮ᱾ ᱛᱮᱦᱮᱧ ᱫᱚ ᱢᱮᱥᱳ ᱨᱮᱱᱟᱜ ᱠᱤᱪᱷᱩ ᱯᱨᱚᱰᱟᱠᱴ ᱦᱮᱡ ᱠᱟᱱᱟ, ᱚᱱᱟᱜᱮ ᱟᱯᱮ ᱥᱟᱶᱛᱮ ᱟᱱᱵᱚᱠᱥᱤᱝ ᱠᱟᱛᱮ ᱫᱮᱠᱷᱟ ᱯᱮ᱾ ᱟᱨ ᱪᱮᱠ ᱦᱚᱸ ᱦᱩᱭᱩᱜ ᱛᱤᱧᱟ, ᱟᱯᱮ ᱥᱟᱶᱛᱮ ᱥᱮᱭᱟᱨ ᱦᱚᱸ ᱦᱩᱭᱩᱜ ᱛᱤᱧᱟ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱢᱤᱫᱴᱟᱝ, ᱵᱟᱨᱭᱟ, ᱯᱮᱭᱟ, ᱯᱚᱱᱭᱟ᱾ ᱛᱚ ᱯᱚᱱᱭᱟᱴᱤ ᱯᱨᱚᱰᱟᱠᱴ ᱤᱧ ᱚᱨᱰᱟᱨ ᱞᱮᱫ ᱟᱹᱧ᱾ ᱛᱚ ᱜᱮᱫ ᱠᱟᱛᱮ ᱧᱮᱞ ᱦᱩᱭᱩᱜᱼᱟ ᱴᱷᱤᱠ ᱴᱷᱟᱠ ᱦᱮᱡ ᱠᱟᱱᱟ ᱥᱮ ᱵᱟᱝᱟ, ᱟᱨ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱚᱱᱟ ᱦᱚᱸ ᱟᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱜᱮᱫ ᱞᱮᱜᱤᱧ᱾ ᱟᱨ ᱱᱚᱣᱟ ᱨᱮ ᱡᱷᱚᱛᱚ ᱜᱮ ᱤᱧ ᱡᱩᱭᱮᱞᱟᱨᱤ ᱜᱮ ᱚᱨᱰᱟᱨ ᱟᱠᱟᱫᱟᱹᱧ᱾ ᱟᱨ ᱠᱤᱪᱷᱩ ᱫᱤᱱ ᱠᱷᱚᱱ ᱢᱟ ᱧᱮᱞᱮᱫ ᱟᱯᱮ, ᱤᱧ ᱢᱟ ᱞᱟᱹᱭᱮᱫ ᱤᱧ ᱵᱟᱯᱞᱟ ᱚᱲᱟᱜ ᱢᱮᱱᱟᱜ ᱛᱤᱧᱟ, ᱛᱚ ᱚᱱᱟ ᱠᱷᱟᱹᱛᱤᱨ ᱛᱮ ᱤᱧ ᱠᱚᱭᱮᱠᱴᱟ ᱡᱩᱭᱮᱞᱟᱨᱤ ᱚᱨᱰᱟᱨ ᱞᱮᱫ ᱟᱹᱧ᱾ ᱛᱚ ᱫᱮᱠᱷᱟ ᱡᱟᱠ ᱡᱷᱚᱛᱚ ᱴᱷᱤᱠ ᱴᱷᱟᱠ ᱢᱮᱱᱟᱜᱼᱟ ᱥᱮ ᱵᱟᱝᱟ᱾ ᱛᱚ ᱯᱷᱟᱨᱥᱴ ᱱᱚᱣᱟ ᱟᱱᱵᱚᱠᱥᱤᱝ ᱞᱮᱜᱤᱧ᱾ ᱛᱚ ᱴᱟᱱ ᱴᱟᱲᱟ, ᱱᱚᱝᱠᱟ ᱢᱤᱫᱴᱟᱝ ᱯᱮᱠᱮᱡᱤᱝ ᱨᱮ ᱦᱮᱡ ᱠᱟᱱᱟ᱾ ᱯᱚᱱᱭᱟ ᱡᱤᱱᱤᱥ ᱚᱨᱰᱟᱨ ᱞᱮᱫᱟᱹᱧ, ᱛᱚ ᱚᱠᱟᱴᱟᱜ ᱠᱟᱱᱟ ᱤᱧ ᱢᱟ ᱵᱟᱝ ᱵᱟᱲᱟᱭᱟᱹᱧ᱾ ᱛᱚ ᱤᱧ ᱦᱚᱸ ᱟᱯᱮ ᱥᱟᱢᱟᱝ ᱨᱮ ᱠᱷᱩᱞᱟᱹ ᱠᱟᱛᱮ ᱧᱮᱞ ᱞᱮᱜᱤᱧ ᱪᱮᱫᱴᱟ ᱦᱮᱡ ᱠᱟᱱᱟ᱾ ᱳ ᱣᱟᱣ, ᱴᱟᱱ ᱴᱟᱲᱟ᱾ ᱛᱚ ᱦᱳᱭ, ᱱᱚᱝᱠᱟ ᱵᱟᱨᱭᱟ ᱵᱮᱝᱜᱮᱞ ᱚᱨᱰᱟᱨ ᱞᱮᱫᱟᱹᱧ, ᱠᱷᱩᱞᱟᱹ ᱠᱟᱛᱮ ᱫᱮᱠᱷᱟᱭᱮᱫ ᱯᱮᱭᱟᱹᱧ᱾ ᱪᱮᱫ ᱞᱮᱠᱟ ᱦᱩᱭ ᱠᱟᱱᱟ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱱᱟᱦᱟᱜ᱾ ᱟᱨ ᱱᱚᱜᱼᱚᱭ ᱱᱤᱛᱚᱜ ᱪᱩᱲᱤ ᱢᱮᱱᱟᱜᱼᱟ ᱵᱚᱞᱮ ᱩᱱᱟᱹᱜ ᱪᱚᱨᱚᱠ ᱵᱷᱟᱵᱮ ᱵᱟᱝ ᱧᱮᱞᱚᱜ ᱠᱟᱱᱟ, ᱢᱮᱱᱠᱷᱟᱱ ᱡᱚᱠᱷᱚᱱ ᱪᱩᱲᱤ ᱵᱟᱝ ᱛᱟᱦᱮᱱᱟ, ᱥᱟᱝᱠᱷᱟ ᱠᱚ ᱵᱟᱝ ᱛᱟᱦᱮᱱᱟ, ᱛᱚᱠᱷᱚᱱ ᱦᱚᱨᱚᱜ ᱞᱮᱠᱷᱟᱱ ᱦᱚᱭᱛᱳ ᱵᱮᱥ ᱧᱮᱞᱚᱜᱼᱟ ᱱᱟᱦᱟᱜ᱾ ᱛᱚ ᱱᱚᱜᱼᱚᱭ ᱱᱚᱝᱠᱟᱱᱟᱜ ᱵᱟᱨᱭᱟ ᱵᱮᱝᱜᱮᱞ ᱱᱚᱣᱟ ᱚᱨᱰᱟᱨ ᱞᱮᱫᱟᱹᱧ᱾ ᱛᱚ ᱧᱮᱞ ᱛᱮᱢᱟ ᱪᱚᱨᱚᱠ ᱜᱮ ᱧᱮᱞᱚᱜ ᱠᱟᱱᱟ, ᱮᱵᱟᱨ ᱦᱚᱨᱚᱜ ᱠᱟᱛᱮ ᱧᱮᱞ ᱦᱩᱭᱩᱜᱼᱟ ᱪᱮᱠᱟ ᱧᱮᱞᱚᱜ ᱠᱟᱱᱟ᱾ Second product. ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱦᱩᱰᱤᱧ ᱥᱟ ᱢᱤᱫᱴᱟᱝ ᱯᱨᱚᱰᱟᱠᱴ, ᱟᱹᱰᱤ ᱪᱚᱨᱚᱠ ᱵᱷᱟᱵᱮ ᱯᱮᱠᱮᱡᱤᱝ ᱟᱠᱟᱫ ᱠᱚ᱾ ᱛᱚ ᱠᱷᱩᱞᱟᱹ ᱠᱟᱛᱮ ᱧᱮᱞ ᱞᱮᱜᱤᱧ᱾ ᱛᱚ ᱧᱮᱞᱚᱜ ᱠᱟᱱᱟ ᱱᱚᱝᱠᱟ ᱢᱤᱫᱴᱟᱝ ᱦᱩᱰᱤᱧ ᱥᱟ ᱪᱮᱱ ᱵᱷᱤᱛᱤᱨ ᱨᱮ ᱱᱚᱝᱠᱟ ᱢᱤᱫᱴᱟᱝ ᱞᱚᱠᱮᱴ᱾ ᱱᱤᱛᱚᱜ ᱢᱟ ᱡᱷᱚᱛᱚ ᱦᱚᱲ ᱜᱮ ᱱᱚᱝᱠᱟ ᱞᱚᱠᱮᱴ ᱵᱟᱞᱟ ᱦᱚᱨᱚᱜ ᱜᱮᱭᱟ ᱠᱚ, ᱵᱟᱝ ᱵᱟᱰᱟᱭ ᱪᱮᱫ ᱠᱟᱱᱟ ᱱᱚᱣᱟ ᱫᱚ᱾ ᱱᱤᱛᱚᱜ ᱴᱨᱮᱱᱰᱤᱝ ᱨᱮ ᱪᱟᱹᱞᱩᱜ ᱠᱟᱱᱟ, ᱚᱱᱟ ᱠᱷᱟᱹᱛᱤᱨ ᱵᱷᱟᱵᱤ ᱠᱤᱧ ᱤᱧ ᱦᱚᱸ ᱦᱚᱨᱚᱜ ᱠᱟᱜ ᱞᱮᱜᱤᱧ᱾ ᱛᱚ ᱦᱳᱭ, ᱱᱚᱝᱠᱟᱱᱟᱜ ᱢᱤᱫᱴᱟᱝ ᱚᱰᱟᱨ ᱞᱮᱜ᱾ ᱱᱚᱣᱟ ᱟᱹᱰᱤ ᱪᱚᱨᱚᱠ ᱵᱩᱡᱷᱟᱹᱜ ᱠᱟᱱᱟ, ᱮᱵᱟᱨ ᱧᱮᱞ ᱦᱩᱭᱩᱜᱼᱟ ᱠᱟᱞᱟᱨ ᱛᱤᱱᱟᱹᱜ ᱫᱤᱱ ᱛᱟᱦᱮᱱ ᱠᱟᱱᱟ ᱥᱮ ᱵᱟᱝᱟ᱾ ᱮᱵᱟᱨ 3 ᱱᱚᱢᱵᱚᱨ ᱱᱚᱣᱟ᱾ ᱴᱟᱱ ᱴᱟᱲᱟᱱ, ᱴᱟᱲᱟᱱ᱾ ᱱᱚᱣᱟ ᱞᱟᱹᱜᱤᱫ ᱟᱹᱰᱤ ᱡᱳᱨ ᱤᱧ ᱣᱮᱴᱤᱝ ᱨᱮ ᱛᱟᱦᱮᱸ ᱞᱮᱱᱟᱹᱧ᱾ ᱟᱨ ᱱᱚᱝᱠᱟ ᱤᱧ ᱯᱷᱟᱨᱥᱴ ᱴᱟᱭᱤᱢ ᱦᱚᱨᱚᱜᱟᱹᱧ᱾ ᱛᱤᱥ ᱦᱚᱸ ᱱᱚᱝᱠᱟ ᱴᱟᱭᱤᱯ ᱡᱤᱱᱤᱥ ᱫᱚ ᱵᱟᱝ ᱦᱚᱨᱚᱜ ᱠᱟᱹᱧ, ᱚᱱᱟ ᱠᱷᱟᱹᱛᱤᱨ ᱛᱮ ᱠᱟᱹᱴᱤᱡ ᱛᱟᱺᱜᱤ ᱨᱮᱦᱚᱸ ᱛᱟᱦᱮᱸ ᱞᱮᱱᱟᱹᱧ᱾ ᱟᱨ ᱦᱳᱭ, ᱪᱮᱫ ᱞᱮᱠᱟ ᱦᱩᱭ ᱠᱟᱱᱟ ᱱᱚᱣᱟ ᱠᱚ ᱯᱨᱚᱰᱟᱠᱴ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ, ᱤᱧ ᱟᱯᱮ ᱠᱚᱣᱟᱜ ᱠᱚᱢᱮᱱᱴ ᱨᱮᱱᱟᱜ ᱛᱟᱺᱜᱤ ᱨᱮ ᱛᱟᱦᱮᱱᱟᱹᱧ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱢᱚᱝᱜᱚᱞ ᱥᱩᱛᱨᱚ, ᱱᱚᱝᱠᱟ ᱞᱚᱝ ᱵᱟᱞᱟ ᱢᱚᱝᱜᱚᱞ ᱥᱩᱛᱨᱚ ᱛᱤᱥ ᱦᱚᱸ ᱵᱟᱝ ᱦᱚᱨᱚᱜ ᱠᱟᱹᱧ᱾ ᱱᱚᱣᱟ ᱯᱷᱟᱨᱥᱴ ᱴᱟᱭᱤᱢ ᱚᱰᱟᱨ ᱠᱟᱹᱧ, ᱟᱨ ᱱᱚᱣᱟ ᱦᱚᱸ ᱱᱚᱝᱠᱟ ᱴᱟᱭᱤᱯ, ᱢᱟᱱᱮ ᱥᱤᱞᱵᱷᱟᱨ ᱨᱮᱱᱟᱜ᱾ ᱛᱚ ᱱᱩᱱᱟᱹᱜ ᱯᱩᱨᱟᱹ ᱞᱚᱝ ᱜᱮᱭᱟ, ᱤᱧ ᱞᱚᱝ ᱜᱮ ᱯᱟᱸᱡᱟᱭᱮᱫ ᱛᱟᱦᱮᱱᱤᱧ᱾ ᱟᱹᱰᱤ ᱫᱤᱱᱤᱧ ᱠᱷᱟᱹᱞᱤ ᱦᱩᱰᱤᱧ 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 ᱦᱚᱨᱚᱜᱮᱫ ᱛᱟᱦᱮᱱᱤᱧ᱾ ᱛᱚ ᱱᱤᱭᱟᱹ ᱴᱟᱭᱤᱢ ᱤᱧ, ᱛᱚ ᱱᱤᱭᱟᱹ ᱵᱟᱨᱤᱧ ᱠᱟᱹᱴᱤᱡ ᱪᱩᱞᱩᱝ ᱞᱚᱝ ᱵᱟᱞᱟ ᱜᱮ ᱯᱨᱮᱯᱷᱟᱨ ᱟᱠᱟᱧ᱾ ᱟᱨ ᱱᱚᱣᱟ ᱥᱟᱶᱛᱮ ᱱᱚᱜᱼᱚᱭ ᱵᱟᱨᱭᱟ ᱞᱩᱛᱩᱨ ᱨᱮᱱᱟᱜ ᱟᱨ ᱢᱤᱫᱴᱟᱝ ᱱᱳᱡᱽ ᱨᱮᱱᱟᱜ ᱛᱟᱦᱮᱸ ᱞᱮᱱᱟ, ᱚᱱᱟ ᱢᱟ ᱵᱟᱠᱚ ᱵᱷᱮᱡᱟ ᱟᱠᱟᱫ᱾ ᱯᱷᱳᱴᱳ ᱨᱮ ᱛᱟᱦᱮᱸ ᱞᱮᱱᱟ ᱱᱳᱡᱽ ᱨᱮᱱᱟᱜ ᱢᱤᱫᱴᱟᱝ, ᱢᱮᱱᱠᱷᱟᱱ ᱚᱱᱟ ᱢᱟ ᱵᱟᱝ ᱦᱮᱡ ᱠᱟᱱᱟ᱾ ᱛᱚ ᱪᱚᱞᱚ, ᱠᱷᱟᱹᱞᱤ ᱱᱚᱣᱟ ᱵᱟᱨᱭᱟ ᱜᱮ, ᱱᱚᱣᱟ ᱦᱚᱸ ᱟᱹᱰᱤ ᱪᱚᱨᱚᱠ ᱧᱮᱞᱚᱜ ᱠᱟᱱᱟ᱾ ᱥᱯᱮᱥᱟᱞᱤ ᱱᱚᱣᱟ ᱠᱷᱟᱹᱛᱤᱨ ᱛᱮᱜᱮ, ᱱᱚᱣᱟ ᱢᱟᱞ, ᱢᱟᱱᱮ ᱢᱚᱝᱜᱚᱞ ᱥᱩᱛᱨᱚ ᱠᱷᱟᱹᱛᱤᱨ ᱛᱮᱜᱮ ᱚᱰᱟᱨ ᱫᱚ ᱚᱰᱟᱨ ᱞᱮᱜ᱾ ᱛᱚ ᱦᱳᱭ, ᱱᱚᱣᱟ ᱫᱚᱧ ᱠᱩᱥᱤ ᱠᱟᱱᱟ᱾ ᱟᱨ ᱮᱠᱫᱚᱢ ᱞᱟᱥᱴ ᱱᱚᱜᱼᱚᱭ ᱱᱚᱣᱟ ᱦᱩᱭᱩᱜ ᱠᱟᱱᱟ, ᱪᱮᱫ ᱞᱟᱹᱭᱟᱹᱧ, ᱱᱚᱣᱟ ᱡᱷᱚᱛᱚ ᱯᱨᱚᱰᱟᱠᱴ ᱠᱷᱚᱱ ᱱᱚᱣᱟ ᱫᱚ ᱴᱚᱯ ᱞᱤᱥᱴ ᱨᱮ᱾ ᱴᱮᱱ ᱴᱮᱲᱮ᱾ ᱱᱚᱣᱟ ᱫᱚ ᱦᱩᱭᱩᱜ ᱠᱟᱱᱟ ᱴᱚᱯ ᱞᱤᱥᱴ ᱨᱮ, ᱢᱟᱱᱮ ᱱᱚᱣᱟ ᱯᱚᱱᱭᱟ ᱵᱷᱤᱛᱨᱤ ᱱᱚᱣᱟ ᱫᱚ ᱴᱚᱯ, ᱱᱚᱣᱟ ᱫᱚ ᱥᱮᱠᱮᱱᱰ, ᱛᱟᱨᱯᱚᱨ ᱚᱱᱟ ᱵᱮᱝᱜᱮᱞ᱾ ᱛᱚ ᱦᱳᱭ, ᱪᱮᱫ ᱞᱮᱠᱟ ᱦᱩᱭ ᱠᱟᱱᱟ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱱᱚᱣᱟ ᱟᱹᱰᱤ ᱫᱤᱱ ᱠᱷᱚᱱ ᱤᱧ ᱮᱰ ᱴᱩ ᱠᱟᱨᱴ ᱠᱟᱛᱮ ᱫᱚᱦᱚ ᱞᱤᱧ ᱢᱮᱥᱳ ᱨᱮ, ᱢᱮᱱᱠᱷᱟᱱ ᱵᱟᱝ ᱦᱟᱛᱟᱣ ᱛᱟᱦᱮᱱᱤᱧ, ᱵᱟᱝ ᱦᱟᱛᱟᱣ ᱛᱟᱦᱮᱱᱤᱧ᱾ ᱱᱤᱭᱟᱹ ᱵᱟᱨ ᱵᱷᱟᱵᱤ ᱠᱤᱧ ᱵᱟᱝᱟ, ᱚᱨᱰᱟᱨ ᱠᱟᱜ ᱞᱮᱜᱤᱧ᱾ ᱛᱚ ᱚᱨᱰᱟᱨ ᱞᱮᱫ ᱟᱹᱧ, ᱛᱚ ᱯᱷᱟᱭᱱᱟᱞᱤ ᱦᱮᱡ ᱥᱮᱴᱮᱨ ᱠᱟᱱᱟ᱾ ᱱᱚᱣᱟ ᱦᱚᱨᱚᱜᱟᱹᱧ ᱱᱟ, ᱡᱚᱠᱷᱚᱱ ᱦᱚᱨᱚᱜᱟᱹᱧ ᱛᱚᱠᱷᱚᱱ ᱧᱮᱞ ᱫᱟᱲᱮᱭᱟᱜᱼᱟ ᱯᱮ᱾ ᱛᱚ ᱠᱷᱟᱹᱞᱤ ᱥᱮᱭᱟᱨ ᱠᱮᱫ ᱯᱮᱭᱟᱹᱧ ᱡᱮ ᱪᱮᱫ ᱪᱮᱫ ᱚᱨᱰᱟᱨ ᱞᱮᱫ ᱟᱹᱧ᱾ ᱛᱚ ᱦᱳᱭ, ᱪᱮᱫ ᱞᱮᱠᱟ ᱦᱩᱭ ᱠᱟᱱᱟ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱱᱚᱣᱟ ᱯᱚᱱᱭᱟ ᱜᱮ ᱛᱟᱦᱮᱸ ᱞᱮᱱᱟ᱾ ᱛᱚ ᱱᱚᱣᱟ ᱵᱷᱤᱰᱤᱭᱳ ᱦᱚᱸ ᱱᱚᱰᱮ ᱜᱮ ᱢᱩᱪᱟᱹᱫ ᱮᱫᱟᱹᱧ᱾ ᱱᱚᱣᱟ ᱡᱷᱚᱛᱚ ᱟᱱᱵᱚᱠᱥᱤᱝ ᱦᱩᱭ ᱠᱮᱜ ᱟᱹᱧ ᱯᱨᱚᱰᱟᱠᱴ, ᱟᱨ ᱱᱚᱰᱮ ᱜᱮ ᱱᱚᱣᱟ ᱵᱷᱤᱰᱤᱭᱳ ᱫᱚ ᱢᱩᱪᱟᱹᱫ ᱮᱫᱟᱹᱧ᱾ ᱧᱮᱞ ᱫᱟᱲᱮᱭᱟᱜ ᱠᱟᱱᱟ ᱯᱮ ᱯᱩᱨᱟᱹ ᱵᱟᱞᱵᱟᱞᱟ ᱪᱟᱵᱟᱜ ᱠᱟᱱᱟ, ᱮᱠᱪᱩᱭᱮᱞᱤ ᱠᱟᱨᱮᱱᱴ ᱦᱚᱸ ᱵᱟᱹᱱᱩᱜᱼᱟ᱾ ᱟᱨ ᱱᱤᱛᱚᱜ ᱯᱩᱨᱟᱹ ᱥᱟᱡ ᱥᱟᱯᱲᱟᱣ ᱠᱟᱛᱮ ᱨᱮᱰᱤ, ᱟᱨ ᱱᱤᱛᱚᱜ ᱜᱮ ᱩᱰᱩᱠᱚᱜᱼᱟ ᱞᱤᱧ ᱱᱟᱦᱟᱜ ᱵᱟᱯᱞᱟ ᱚᱲᱟᱜ ᱞᱟᱹᱜᱤᱫ᱾ ᱟᱨ ᱚᱱᱟ ᱫᱚ ᱱᱮᱠᱥᱴ ᱵᱷᱤᱰᱤᱭᱳ ᱨᱮ ᱧᱮᱞ ᱫᱟᱲᱮᱭᱟᱜᱼᱟ ᱯᱮ ᱱᱟᱦᱟᱜ᱾ ᱟᱨ ᱛᱮᱦᱮᱧ ᱡᱮ ᱪᱟᱞᱟᱜ ᱟᱹᱞᱤᱧ ᱱᱟᱦᱟᱜ, ᱛᱮᱦᱮᱧ ᱟᱹᱭᱩᱵ ᱵᱮᱲᱟ ᱢᱮᱱᱟᱜᱼᱟ ᱥᱩᱱᱩᱢ ᱥᱟᱥᱟᱝ ᱚᱡᱚᱜ ᱠᱚᱲᱟ ᱚᱲᱟᱜ ᱨᱮ, ᱟᱨ ᱜᱟᱯᱟ ᱫᱚ ᱢᱮᱱᱟᱜᱼᱟ ᱱᱟᱦᱟᱜ ᱵᱟᱯᱞᱟ᱾ ᱛᱚ ᱯᱚᱨ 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 ᱡᱷᱚᱛᱚ ᱵᱟᱯᱞᱟ ᱨᱮᱱᱟᱜ ᱥᱤᱨᱤᱡᱽ ᱦᱤᱡᱩᱜᱼᱟ ᱱᱟᱦᱟᱜ᱾ ᱛᱚ ᱟᱯᱮ ᱨᱮ ᱛᱟᱺᱜᱤ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ, ᱟᱨ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱢᱟ ᱛᱚᱵᱮ ᱡᱚᱦᱟᱨ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾